ᱡᱚᱦᱟᱨ ᱜᱮ ᱥᱟᱱᱟᱢ ᱜᱟᱛᱮ ᱠᱚ᱾ ᱛᱮᱦᱮᱧᱟᱜ ᱵᱷᱤᱰᱤᱭᱳ ᱫᱚ ᱩᱱᱤ ᱞᱟᱹᱜᱤᱫ ᱤᱧ ᱛᱮᱭᱟᱨᱮᱜᱼᱟ, ᱡᱟᱦᱟᱸᱭ ᱤᱧ ᱠᱩᱞᱤ ᱞᱤᱫᱤᱧᱟ ᱡᱮ ᱢᱚᱱᱤᱴᱟᱭᱡᱮᱥᱚᱱ ᱫᱚ ᱪᱮᱫ ᱠᱟᱱᱟ ᱟᱨ ᱢᱚᱱᱤᱴᱟᱭᱡᱮᱥᱚᱱ ᱫᱚ ᱛᱤᱨᱮ ᱚᱱᱟ ᱠᱚ, ᱚᱱᱟᱜᱮ ᱩᱱᱤ ᱢᱤᱫᱴᱤᱝ ᱤᱧ ᱜᱟᱛᱮ ᱠᱚᱲᱟ ᱦᱚᱸ ᱦᱩᱭᱩᱜᱼᱟᱭ ᱟᱨᱠᱤ, ᱱᱚᱝᱠᱟᱱ ᱦᱚᱲ ᱢᱤᱫᱴᱤᱝ ᱠᱩᱞᱤ ᱞᱤᱫᱤᱧᱟᱭ᱾ ᱛᱚ ᱞᱟᱹᱭᱟᱱ ᱠᱟᱱᱟ ᱠᱚ, ᱠᱚᱢᱮᱱᱴ ᱨᱮ ᱟᱡ ᱠᱩᱞᱤᱧ ᱠᱟᱱᱟᱭ ᱡᱮ ᱢᱚᱱᱤᱴᱟᱭᱡᱮᱥᱚᱱ ᱫᱚ ᱛᱤᱨᱮ ᱚᱱ ᱦᱩᱭᱩᱜᱼᱟ᱾ ᱛᱚ ᱜᱟᱛᱮ ᱠᱚ, ᱩᱱᱤ ᱞᱟᱹᱜᱤᱫ ᱜᱮ ᱱᱤᱭᱟᱹ ᱵᱷᱤᱰᱤᱭᱳ ᱫᱚ ᱥᱯᱮᱥᱟᱞ ᱜᱤᱧ ᱛᱮᱭᱟᱨᱮᱜᱼᱟ᱾ ᱛᱚ ᱧᱮᱞ ᱢᱮ, ᱩᱱᱤ ᱞᱟᱹᱜᱤᱫ ᱤᱧ ᱛᱮᱭᱟᱨᱮᱜᱼᱟ ᱚᱱᱠᱟ ᱫᱚ ᱵᱟᱝᱟ, ᱡᱷᱚᱛᱚ ᱟᱭᱢᱟ ᱤᱭᱩᱴᱩᱵᱽ ᱠᱨᱤᱭᱮᱴᱟᱨ ᱱᱟᱣᱟ ᱢᱟᱨᱮ ᱡᱷᱚᱛᱚ ᱦᱚᱲ ᱞᱟᱹᱜᱤᱫ ᱜᱮ ᱱᱚᱣᱟ ᱵᱷᱤᱰᱤᱭᱳ ᱫᱚ ᱛᱮᱭᱟᱨᱮᱜᱼᱟ᱾ ᱛᱚ ᱜᱟᱛᱮ ᱠᱚ ᱵᱩᱡᱽ ᱫᱟᱲᱮᱭᱟᱜ ᱠᱟᱱᱟ, ᱩᱱᱤ ᱤᱧ ᱠᱩᱠᱞᱤ ᱫᱚᱦᱚ ᱞᱮᱫᱤᱧᱟ ᱡᱮ ᱢᱚᱱᱤᱴᱟᱭᱡᱮᱥᱚᱱ ᱫᱚ ᱛᱤᱨᱮ ᱚᱱ ᱜᱮᱭᱟ ᱠᱚ, ᱢᱚᱱᱤᱴᱟᱭᱡᱮᱥᱚᱱ ᱫᱚ ᱟᱵᱟᱨ ᱪᱮᱫ ᱡᱤᱱᱤᱥ ᱠᱟᱱᱟ, ᱢᱚᱱᱤᱴᱟᱭᱡᱮᱥᱚᱱ ᱫᱚ ᱤᱭᱩᱴᱩᱵᱽ ᱨᱮ ᱟᱵᱟᱨ ᱪᱮᱫ ᱠᱟᱱ ᱡᱤᱱᱤᱥ ᱠᱟᱱᱟ, ᱟᱡ ᱚᱱᱟ ᱜᱮ ᱠᱩᱠᱞᱤ ᱫᱚᱦᱚ ᱞᱮᱫᱟᱭ᱾ ᱛᱚ ᱜᱟᱛᱮ ᱠᱚ, ᱤᱧ ᱜᱮ ᱟᱯᱮ ᱱᱚᱣᱟ ᱵᱷᱤᱰᱤᱭᱳ ᱨᱤᱧ ᱞᱟᱹᱭ ᱟᱯᱮ ᱠᱟᱱᱟ᱾ ᱧᱮᱞ ᱢᱮ, ᱢᱚᱱᱤᱴᱟᱭᱡᱮᱥᱚᱱ ᱫᱚ ᱚᱱᱟ ᱠᱟᱱᱟ ᱡᱮ ᱟᱢ ᱢᱤᱫᱴᱤᱝ ᱤᱭᱟᱹ ᱠᱟᱱᱟ, ᱥᱤᱥᱴᱮᱢ ᱠᱟᱱᱟ, ᱥᱟᱵ ᱢᱮ ᱢᱚᱱᱤᱴᱟᱭᱡᱮᱥᱚᱱ ᱢᱤᱫᱴᱤᱝ ᱥᱤᱥᱴᱮᱢ ᱠᱟᱱᱟ, ᱡᱟᱦᱟᱱᱟᱜ ᱤᱭᱩᱴᱩᱵᱽ ᱨᱮ ᱡᱟᱦᱟᱸ ᱨᱩᱞᱥ ᱢᱮᱱᱟᱜᱼᱟ, ᱚᱱᱟ ᱨᱩᱞᱥ ᱢᱚᱛᱟᱵᱮᱠ ᱡᱩᱫᱤ ᱟᱢ ᱠᱟᱹᱢᱤᱭᱟᱢ, ᱟᱢ ᱡᱩᱫᱤ ᱚᱱᱟ ᱠᱟᱹᱢᱤ ᱠᱟᱛᱮ, ᱚᱱᱟ ᱨᱩᱞᱥ ᱢᱚᱛᱟᱵᱮᱠ ᱡᱩᱫᱤ ᱠᱟᱹᱢᱤ ᱠᱟᱛᱮ ᱚᱱᱟ ᱡᱩᱫᱤ ᱥᱚᱢᱯᱩᱨᱱᱚ ᱢᱟᱱᱮ ᱯᱷᱚᱨᱢ ᱯᱷᱤᱞᱟᱯ ᱞᱮᱠᱟ ᱡᱩᱫᱤ ᱠᱚᱨᱟᱣ ᱫᱟᱲᱮᱭᱟᱜ ᱟᱢ, ᱡᱟᱦᱟᱸ ᱨᱩᱞᱥ ᱫᱚᱦᱚ ᱠᱟᱫᱟᱭ ᱡᱮ 1000 ᱥᱟᱵᱥᱠᱨᱟᱭᱵᱟᱨ ᱟᱨ 4000 ᱜᱷᱚᱱᱴᱟ ᱣᱟᱪ ᱴᱟᱭᱤᱢ, ᱛᱟᱦᱚᱞᱮ ᱟᱢᱟᱜ ᱪᱮᱱᱮᱞ ᱨᱮ ᱢᱚᱱᱤᱴᱟᱭᱡᱮᱥᱚᱱ ᱚᱱ ᱞᱟᱹᱜᱤᱫ ᱟᱢ ᱮᱯᱞᱟᱭᱮᱢ ᱫᱟᱲᱮᱭᱟᱜᱼᱟ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ ᱢᱚᱱᱤᱴᱟᱭᱡᱮᱥᱚᱱ ᱫᱚ ᱪᱮᱫ ᱠᱟᱱᱟ? ᱢᱚᱱᱤᱴᱟᱭᱡᱮᱥᱚᱱ ᱫᱚ ᱚᱱᱟ ᱠᱟᱱᱟ ᱡᱮ ᱟᱢᱟᱜ ᱪᱮᱱᱮᱞ ᱨᱮ ᱢᱚᱱᱤᱴᱟᱭᱡᱮᱥᱚᱱ ᱚᱱ ᱞᱮᱠᱷᱟᱱ, ᱢᱚᱱᱤᱴᱟᱭᱡᱮᱥᱚᱱ ᱚᱱ ᱠᱟᱛᱮ ᱟᱢᱟᱜ ᱪᱮᱱᱮᱞ ᱨᱮ ᱮᱰ ᱵᱩᱡᱷᱟᱹᱣ ᱠᱟᱛᱮ ᱟᱢ ᱤᱱᱠᱟᱢ ᱫᱟᱲᱮᱭᱟᱜ ᱟᱢ ᱟᱢᱟᱜ ᱪᱮᱱᱮᱞ ᱠᱷᱚᱱᱟᱜ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ ᱱᱚᱝᱠᱟ ᱠᱟᱛᱷᱟᱧ ᱞᱟᱹᱭ ᱟᱯᱮ ᱠᱟᱱᱟ, ᱢᱚᱱᱤᱴᱟᱭᱡᱮᱥᱚᱱ ᱫᱚ ᱪᱮᱫ ᱠᱟᱱᱟ? ᱢᱚᱱᱤᱴᱟᱭᱡᱮᱥᱚᱱ ᱫᱚ ᱥᱟᱵ ᱢᱮ ᱚᱱᱟ ᱠᱟᱱᱟ ᱡᱮ ᱥᱟᱵ ᱢᱮ ᱟᱢ ᱱᱤᱛᱚᱜ ᱤᱧ ᱢᱤᱫᱴᱤᱝ ᱤᱭᱩᱴᱩᱵᱽ ᱪᱮᱱᱮᱞ ᱤᱧ ᱠᱨᱤᱭᱮᱴ ᱟᱠᱟᱫᱟ, ᱱᱤᱛᱚᱜ ᱵᱷᱤᱰᱤᱭᱳᱧ ᱟᱯᱞᱳᱰ ᱮᱜᱼᱟ᱾ ᱛᱚ ᱵᱷᱤᱰᱤᱭᱳ ᱟᱯᱞᱳᱰ ᱮᱜᱼᱟᱹᱧ, ᱮᱵᱟᱨ ᱵᱷᱤᱰᱤᱭᱳ ᱟᱯᱞᱳᱰ ᱮᱜᱼᱟᱹᱧ, ᱵᱷᱤᱭᱩᱡᱽ ᱠᱚ ᱦᱤᱡᱩᱜ ᱠᱟᱱᱟ ᱵᱷᱟᱜᱮ ᱜᱮ, ᱥᱟᱵᱥᱠᱨᱟᱭᱵᱟᱨ ᱠᱚ ᱦᱤᱡᱩᱜ ᱠᱟᱱᱟ ᱵᱷᱟᱜᱮ ᱜᱮ, ᱮᱵᱟᱨᱮ ᱥᱟᱵᱥᱠᱨᱟᱭᱵᱟᱨ ᱠᱚ ᱵᱷᱤᱭᱩᱡᱽ ᱠᱚ ᱵᱟᱨᱭᱟ ᱜᱮ ᱦᱤᱡᱩᱜ ᱠᱟᱱᱟ᱾ ᱛᱚ ᱮᱵᱟᱨᱮ ᱧᱮᱞ ᱢᱮ, ᱠᱟᱣᱩᱱᱴ ᱟᱭ ᱪᱮᱫ ᱚᱠᱟᱴᱟᱜ, ᱟᱢ ᱠᱟᱣᱩᱱᱴ ᱟᱭ ᱚᱠᱟᱴᱟᱜ ᱞᱟᱹᱭ ᱢᱮᱥᱮ, ᱟᱢ ᱡᱮ ᱥᱟᱵᱥᱠᱨᱟᱭᱵᱟᱨ ᱠᱚ ᱦᱤᱡᱩᱜ ᱠᱟᱱᱟ, ᱚᱱᱮ ᱥᱟᱵᱥᱠᱨᱟᱭᱵᱟᱨ ᱟᱨ ᱵᱷᱤᱭᱩᱡᱽ ᱡᱮ ᱦᱤᱡᱩᱜ ᱠᱟᱱᱟ, ᱵᱷᱤᱭᱩᱡᱽ ᱢᱟᱱᱮ ᱦᱤᱡᱩᱜ ᱠᱟᱱᱟ, ᱥᱟᱵ ᱡᱟᱦᱟᱸᱭ ᱦᱚᱲ ᱚᱱᱟ ᱵᱷᱤᱰᱤᱭᱳ ᱡᱩᱫᱤ 1 ᱢᱤᱱᱤᱴ ᱠᱷᱚᱱ ᱡᱟᱹᱥᱛᱤ ᱧᱮᱞᱟ, ᱚᱱᱟ ᱵᱷᱤᱰᱤᱭᱳ ᱫᱚ ᱚᱞᱨᱮᱰᱤ ᱣᱟᱪ ᱴᱟᱭᱤᱢ ᱯᱩᱨᱚᱱᱚᱜᱼᱟ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱚᱠᱟᱴᱟᱜ ᱤᱧ ᱞᱟᱹᱭᱫᱟ᱾ ᱟᱯᱮ ᱡᱮ ᱚᱱᱟ ᱵᱷᱤᱰᱤᱭᱳ ᱡᱟᱦᱟᱸᱭ ᱦᱚᱲ ᱧᱮᱞᱮᱜᱼᱟ ᱠᱚ ᱥᱮ ᱟᱢᱟᱜ ᱡᱟᱦᱟᱸ ᱵᱷᱤᱰᱤᱭᱳ ᱜᱮ ᱦᱚᱲ ᱧᱮᱞᱮᱜᱼᱟ ᱠᱚ, ᱥᱟᱵᱥᱠᱨᱟᱭᱤᱵ ᱮᱜᱼᱟ ᱠᱚ ᱟᱢᱟᱜ ᱪᱮᱱᱮᱞ, ᱟᱢᱟᱜ ᱵᱷᱤᱰᱤᱭᱳ ᱧᱮᱞ ᱠᱟᱛᱮ ᱜᱮ ᱛᱚ ᱥᱟᱵᱥᱠᱨᱟᱭᱤᱵ ᱮᱜᱼᱟ ᱠᱚ᱾ ᱚᱱᱮ ᱦᱚᱲ ᱠᱚ ᱧᱮᱞ ᱧᱮᱞ ᱛᱮ ᱡᱚᱠᱷᱚᱱ ᱥᱟᱵᱥᱠᱨᱟᱭᱤᱵ ᱮᱜᱼᱟ ᱠᱚ, ᱵᱷᱤᱭᱩᱡᱽ ᱠᱚ ᱚᱱᱟ ᱵᱷᱤᱰᱤᱭᱳ ᱨᱮ ᱵᱟᱲᱟᱜ ᱠᱟᱱ ᱛᱟᱢᱟ, ᱛᱚᱠᱷᱚᱱ ᱟᱢᱟᱜ ᱚᱞᱨᱮᱰᱤ ᱚᱱᱟ ᱢᱟᱱᱮ ᱤᱭᱩᱴᱩᱵᱟᱨ ᱨᱩᱞ ᱡᱟᱦᱟᱸ ᱢᱮᱱᱟᱜᱼᱟ, ᱢᱟᱱᱮ 1000 ᱥᱟᱵᱥᱠᱨᱟᱭᱵᱟᱨ ᱟᱨ 4000 ᱜᱷᱚᱱᱴᱟ ᱣᱟᱪ ᱴᱟᱭᱤᱢ ᱡᱮᱠᱳᱱᱳ 12 ᱢᱟᱥ ᱢᱚᱫᱽᱫᱷᱮ, ᱢᱟᱱᱮ 1 ᱵᱚᱪᱷᱚᱨ ᱢᱚᱫᱽᱫᱷᱮ, 1 ᱵᱚᱪᱷᱚᱨ ᱢᱚᱫᱽᱫᱷᱮ ᱥᱮ 1 ᱤᱭᱟᱨ ᱢᱚᱫᱽᱫᱷᱮ ᱟᱢ ᱚᱱᱟ ᱨᱩᱞ ᱴᱟᱜ ᱯᱩᱨᱚᱱ ᱦᱩᱭᱩᱜ ᱛᱟᱢᱟ, ᱛᱚᱵᱮ ᱟᱢ ᱪᱮᱱᱮᱞ ᱨᱮ ᱢᱚᱱᱤᱴᱟᱭᱡᱮᱥᱚᱱ ᱚᱱ ᱫᱟᱲᱮᱭᱟᱜ ᱟᱢ ᱥᱮ ᱢᱚᱱᱤᱴᱟᱭᱡᱮᱥᱚᱱ ᱞᱟᱹᱜᱤᱫ ᱮᱯᱞᱟᱭ ᱫᱟᱲᱮᱭᱟᱜ ᱟᱢ᱾ ᱟᱢ ᱤᱭᱩᱴᱩᱵᱽ ᱴᱤᱢ ᱴᱷᱮᱱ ᱟᱢ ᱮᱯᱞᱟᱭ ᱫᱟᱲᱮᱭᱟᱜ ᱟᱢ ᱡᱮ ᱟᱢᱟᱜ ᱪᱮᱱᱮᱞ ᱨᱮ ᱢᱚᱱᱤᱴᱟᱭᱡᱮᱥᱚᱱ, ᱤᱧᱟᱹᱜ ᱥᱟᱵᱥᱠᱨᱟᱭᱵᱟᱨ ᱠᱚ ᱵᱷᱮᱡᱟ ᱠᱟᱱᱟ ᱠᱚ, 4000 ᱜᱷᱚᱱᱴᱟ ᱣᱟᱪ ᱴᱟᱭᱤᱢ ᱯᱩᱨᱚᱱ ᱟᱠᱟᱱᱟ, ᱮᱵᱟᱨᱮ ᱤᱧ ᱢᱚᱱᱤᱴᱟᱭᱡᱮᱥᱚᱱ ᱚᱱ ᱞᱟᱹᱜᱤᱫ ᱤᱧ ᱮᱯᱞᱟᱭᱟ᱾ ᱛᱚ ᱟᱢ ᱱᱚᱣᱟᱴᱟᱜ ᱡᱟᱦᱟᱸᱴᱟᱜ ᱠᱚᱨᱟᱣ ᱫᱟᱲᱮᱭᱟᱜᱼᱟ ᱯᱮ᱾ ᱛᱚ ᱱᱚᱣᱟ ᱫᱚ ᱡᱷᱚᱛᱚ ᱦᱚᱲ ᱫᱚ ᱵᱟᱠᱚ ᱠᱚᱨᱟᱣ ᱫᱟᱲᱮᱭᱟᱜᱼᱟ ᱠᱚ᱾ ᱪᱮᱫᱟᱜ ᱞᱟᱹᱭ ᱢᱮᱥᱮ, ᱡᱷᱚᱛᱚ ᱦᱚᱲ ᱫᱚ ᱵᱟᱠᱚ ᱠᱚᱨᱟᱣ ᱫᱟᱲᱮᱭᱟᱜᱼᱟ ᱤᱱᱟᱹ ᱥᱚᱵ ᱠᱟᱨᱚᱱ ᱛᱮ, ᱡᱮ ᱟᱢᱟᱜ ᱪᱮᱱᱮᱞ ᱨᱮ ᱡᱩᱫᱤ 4000 ᱜᱷᱚᱱᱴᱟ ᱣᱟᱪ ᱴᱟᱭᱤᱢ ᱟᱨ 1000 ᱥᱟᱵᱥᱠᱨᱟᱭᱵᱟᱨ ᱡᱩᱫᱤ ᱠᱚᱢᱯᱞᱤᱴ ᱠᱟᱱᱟ, ᱛᱚᱵᱮ ᱟᱢ ᱢᱚᱱᱤᱴᱟᱭᱡᱮᱥᱚᱱ ᱚᱱ ᱞᱟᱹᱜᱤᱫ ᱮᱯᱞᱟᱭ ᱫᱟᱲᱮᱭᱟᱜᱼᱟᱢ, ᱚᱱᱟ ᱢᱟᱲᱟᱝ ᱨᱮᱫᱚ ᱵᱟᱝ ᱫᱟᱲᱮᱭᱟᱜᱼᱟᱢ᱾ ᱜᱟᱛᱮ ᱠᱚ, ᱤᱧ ᱱᱚᱝᱠᱟ ᱠᱟᱛᱷᱟᱧ ᱞᱟᱹᱭ ᱟᱯᱮ ᱠᱟᱱᱟ, ᱟᱯᱮ ᱱᱤᱥᱪᱚᱭ ᱵᱩᱡᱽ ᱫᱟᱲᱮ ᱠᱟᱫᱟ ᱯᱮ ᱛᱚ, ᱡᱮ ᱢᱚᱱᱤᱴᱟᱭᱡᱮᱥᱚᱱ ᱫᱚ ᱛᱤᱨᱮ ᱚᱱ ᱦᱩᱭᱩᱜᱼᱟ᱾ ᱢᱚᱱᱤᱴᱟᱭᱡᱮᱥᱚᱱ ᱫᱚ ᱩᱱ ᱨᱮᱜᱮ ᱚᱱ ᱫᱟᱲᱮᱭᱟᱜᱼᱟ ᱯᱮ ᱡᱮ ᱟᱢᱟᱜ ᱪᱮᱱᱮᱞ ᱨᱮ ᱡᱚᱠᱷᱚᱱ ᱡᱷᱚᱛᱚ ᱜᱮ ᱟᱢᱟᱜ ᱠᱚᱢᱤᱭᱩᱱᱤᱴᱤ ᱨᱩᱞᱥ, ᱚᱱᱟ ᱠᱚ ᱡᱷᱚᱛᱚ ᱥᱚᱵ, ᱚᱱᱟ ᱥᱚᱵ ᱢᱮᱱᱴᱮᱱ ᱠᱟᱛᱮ ᱡᱚᱠᱷᱚᱱ ᱟᱢ ᱵᱷᱤᱰᱤᱭᱳ ᱟᱯᱞᱳᱰᱟᱢ, ᱡᱚᱠᱷᱚᱱ ᱵᱷᱤᱰᱤᱭᱳ ᱟᱯᱞᱳᱰᱟᱢ ᱟᱢ ᱡᱚᱠᱷᱚᱱ ᱴᱟᱭᱴᱮᱞ ᱴᱮᱜᱽ ᱢᱤᱥᱞᱤᱰᱤᱝ ᱠᱚ ᱵᱟᱝ ᱠᱚᱨᱟᱣ ᱠᱟᱫᱟᱢ, ᱡᱚᱠᱷᱚᱱ ᱟᱢᱟᱜ ᱥᱟᱹᱦᱤ ᱜᱮᱭᱟ, ᱡᱷᱚᱛᱚ ᱵᱷᱤᱰᱤᱭᱳ ᱨᱮᱱᱟᱜ ᱠᱚᱱᱴᱮᱱᱴ ᱠᱚ ᱥᱟᱹᱦᱤ ᱜᱮᱭᱟ, ᱛᱚᱠᱷᱚᱱ ᱟᱢᱟᱜ ᱵᱷᱤᱰᱤᱭᱳ ᱨᱮ ᱢᱚᱱᱤᱴᱟᱭᱡᱮᱥᱚᱱ ᱚᱱ ᱞᱟᱹᱜᱤᱫ ᱤᱭᱩᱴᱩᱵᱽ ᱴᱤᱢ ᱴᱷᱮᱱ ᱟᱢ ᱢᱟᱱᱮ ᱤᱭᱟᱹ ᱫᱟᱲᱮᱭᱟᱜ ᱟᱢ, ᱟᱵᱮᱫᱚᱱ ᱫᱟᱲᱮᱭᱟᱜ ᱟᱢ᱾ ᱟᱵᱮᱫᱚᱱ ᱞᱮᱠᱷᱟᱱ ᱪᱤᱠᱟᱹᱜᱼᱟ, ᱤᱭᱩᱴᱩᱵᱽ ᱴᱤᱢ ᱟᱢᱟᱜ ᱵᱷᱤᱰᱤᱭᱳ ᱠᱚ ᱨᱤᱵᱷᱤᱭᱩ ᱠᱟᱛᱮ ᱧᱮᱞᱟᱭ ᱡᱮ ᱟᱢᱟᱜ ᱵᱷᱤᱰᱤᱭᱳ ᱨᱮ ᱡᱷᱚᱛᱚ ᱜᱮ ᱴᱷᱤᱠ ᱜᱮᱭᱟ, ᱥᱟᱹᱦᱤ ᱜᱮᱭᱟ, ᱟᱢᱟᱜ ᱵᱷᱤᱰᱤᱭᱳ ᱨᱮ ᱪᱮᱫ ᱦᱚᱸ ᱵᱟᱹᱲᱤᱡᱟᱜ ᱵᱟᱹᱪᱩᱜᱼᱟ᱾ ᱛᱚᱠᱷᱚᱱ ᱟᱢᱟᱜ ᱵᱷᱤᱰᱤᱭᱳ ᱨᱮ ᱞᱟᱹᱭᱟᱭ ᱡᱮ ᱵᱟᱝ, ᱩᱱᱤᱭᱟᱜ ᱪᱮᱱᱮᱞ, ᱩᱱᱤ ᱦᱚᱲᱟᱜ ᱪᱮᱱᱮᱞ ᱨᱮᱫᱚ ᱴᱷᱤᱠ ᱜᱮᱭᱟ ᱡᱷᱚᱛᱚᱣᱟᱜ, ᱛᱚ ᱩᱱᱤᱭᱟᱜ ᱪᱮᱱᱮᱞ ᱨᱮ ᱢᱚᱱᱤᱴᱟᱭᱡᱮᱥᱚᱱ ᱚᱱ ᱠᱟᱜ ᱛᱟᱭ ᱜᱮ᱾ ᱛᱚᱠᱷᱚᱱ ᱟᱢᱟᱜ ᱤᱭᱩᱴᱩᱵᱽ ᱴᱤᱢ ᱴᱷᱮᱱ ᱠᱷᱚᱱᱟᱜ ᱢᱤᱫᱴᱤᱝ ᱤᱢᱮᱞ ᱨᱮ ᱢᱤᱫᱴᱤᱝ ᱢᱮᱥᱮᱡᱽ ᱦᱤᱡᱩᱜᱼᱟ ᱡᱮ ᱠᱚᱝᱜᱨᱟᱪᱩᱞᱮᱥᱚᱱ, ᱟᱢᱟᱜ ᱪᱮᱱᱮᱞ ᱵᱷᱮᱨᱤᱯᱷᱟᱭ ᱠᱟᱱᱟ, ᱟᱢᱟᱜ ᱪᱮᱱᱮᱞ ᱵᱷᱮᱨᱤᱯᱷᱟᱭ ᱠᱟᱱᱟ ᱟᱨ ᱟᱢᱟᱜ ᱴᱤᱢ ᱢᱚᱱᱤᱴᱟᱭᱡᱮᱥᱚᱱ ᱚᱱ ᱠᱟᱱᱟ, ᱚᱱᱟᱜᱮ ᱢᱤᱫᱴᱤᱝ ᱢᱮᱥᱮᱡᱽ ᱦᱤᱡᱩᱜᱼᱟ᱾ ᱛᱚ ᱮᱵᱟᱨᱮ ᱢᱚᱱᱤᱴᱟᱭᱡᱮᱥᱚᱱ ᱚᱱ ᱞᱮᱠᱷᱟᱱ ᱮᱵᱟᱨᱮ ᱟᱢ ᱚᱱ ᱞᱮᱠᱷᱟᱱ ᱪᱤᱠᱟᱹᱜᱼᱟ, ᱟᱢᱟᱜ ᱪᱮᱱᱮᱞ ᱨᱮ ᱜᱩᱜᱩᱞ ᱮᱰᱥᱮᱱᱥ ᱮᱠᱟᱣᱩᱱᱴ ᱞᱟᱲᱟᱭ ᱢᱮ, ᱮᱰᱥᱮᱱᱥ ᱮᱠᱟᱣᱩᱱᱴ ᱞᱟᱲᱟ ᱠᱟᱛᱮ ᱟᱢᱟᱜ ᱮᱵᱟᱨᱮ ᱮᱰᱥᱮᱱᱥ ᱮᱠᱟᱣᱩᱱᱴ ᱠᱟᱛᱮ ᱚᱱᱟ ᱦᱚᱸ ᱵᱷᱮᱨᱤᱯᱷᱟᱭ ᱠᱟᱛᱮ ᱚᱱ ᱛᱟᱨᱯᱚᱨᱮ ᱪᱤᱠᱟᱹᱭᱟᱢ, ᱮᱵᱟᱨᱮ ᱵᱷᱮᱨᱤᱯᱷᱟᱭ ᱠᱟᱛᱮ ᱱᱚᱣᱟ ᱪᱤᱠᱟᱹᱭᱟᱢ, ᱮᱵᱟᱨᱮ ᱡᱟᱦᱟᱸᱴᱟᱜ ᱞᱟᱲᱟ ᱠᱮᱫᱟᱢ ᱚᱱᱟ ᱮᱰᱥᱮᱱᱥ ᱮᱠᱟᱣᱩᱱᱴ, ᱮᱵᱟᱨᱮ ᱱᱚᱣᱟᱴᱟᱜ ᱮᱵᱟᱨᱮ ᱟᱢᱟᱜ ᱵᱷᱤᱰᱤᱭᱳ ᱨᱮ ᱮᱰ ᱮᱢ, ᱢᱟᱱᱮ ᱮᱰ ᱮᱢ ᱵᱟᱹᱭᱥᱟᱹᱣᱟ, ᱮᱵᱟᱨᱮ ᱵᱷᱤᱰᱤᱭᱳ ᱨᱮ ᱮᱰ ᱮᱢ ᱵᱟᱹᱭᱥᱟᱹᱣᱟ, ᱵᱷᱤᱰᱤᱭᱳ ᱨᱮ ᱮᱰ ᱥᱳ ᱠᱟᱛᱮ ᱟᱢ ᱮᱵᱟᱨᱮ ᱟᱢ ᱤᱱᱠᱟᱢ ᱥᱴᱟᱨᱴᱚᱜ ᱛᱟᱢᱟ᱾ ᱛᱚ ᱵᱩᱡᱽ ᱫᱟᱲᱮ ᱠᱟᱫᱟ ᱯᱮ ᱜᱟᱛᱮ ᱠᱚ, ᱢᱚᱱᱤᱴᱟᱭᱡᱮᱥᱚᱱ ᱫᱚ ᱚᱠᱟ ᱠᱚ ᱢᱮᱛᱟᱜ ᱠᱟᱱᱟ ᱟᱨ ᱢᱚᱱᱤᱴᱟᱭᱡᱮᱥᱚᱱ ᱫᱚ ᱚᱱ ᱫᱚ ᱛᱤᱨᱮ ᱜᱟᱱᱚᱜᱼᱟ᱾ ᱛᱚ ᱱᱤᱛᱚᱜ ᱫᱷᱟᱹᱵᱤᱡ ᱡᱩᱫᱤ ᱱᱤᱭᱟᱹ ᱵᱷᱤᱰᱤᱭᱳ ᱧᱮᱞ ᱠᱟᱫᱟ ᱯᱮ ᱥᱮ ᱤᱧ ᱡᱩᱫᱤ ᱡᱟᱦᱟᱸᱭ ᱵᱟᱯᱮ ᱧᱮᱞ ᱟᱠᱟᱫ ᱠᱷᱟᱱ ᱯᱮ ᱵᱷᱤᱰᱤᱭᱳ ᱠᱚ ᱡᱟᱦᱟᱸᱭ ᱥᱠᱤᱯ ᱠᱟᱛᱮ ᱤᱧ ᱨᱮ ᱧᱮᱞᱮᱫ ᱠᱷᱟᱱ ᱯᱮ, ᱛᱟᱦᱚᱞᱮ ᱩᱱᱠᱩ ᱫᱚ ᱵᱟᱯᱮ ᱵᱩᱡᱽ ᱫᱟᱲᱮᱭᱟᱜᱼᱟ ᱯᱮ᱾ ᱡᱟᱦᱟᱸᱭ ᱥᱴᱮᱯ ᱴᱩ ᱥᱴᱮᱯ ᱤᱧ ᱧᱮᱞ ᱠᱟᱫᱟ ᱯᱮ, ᱢᱤᱫᱴᱤᱝ ᱦᱚᱸ ᱣᱟᱨᱰ ᱡᱩᱫᱤ ᱢᱤᱥᱴᱮᱠ ᱠᱟᱫᱟ ᱯᱮ, ᱛᱟᱦᱚᱞᱮ ᱟᱯᱮ ᱫᱚ ᱵᱟᱯᱮ ᱵᱩᱡᱽ ᱫᱟᱲᱮᱭᱟᱜᱼᱟ ᱯᱮ᱾ ᱛᱚ ᱟᱥᱚᱜ ᱠᱟᱹᱱᱟᱹᱧ ᱛᱮᱦᱮᱧᱟᱜ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾